ᱵᱚᱭᱦᱟ ᱠᱚ, ᱟᱹᱰᱤ ᱨᱟᱹᱥᱠᱟᱹ ᱨᱮᱱᱟᱜ ᱠᱷᱚᱵᱚᱨ, ᱡᱟᱹᱱᱤᱡ ᱪᱚᱝ ᱱᱚᱝᱠᱟᱱ ᱵᱷᱤᱰᱤᱭᱳ ᱫᱚ ᱱᱚᱣᱟ ᱯᱳᱭᱞᱳ ᱵᱟᱨ ᱜᱮᱵᱚᱱ ᱧᱮᱞ ᱮᱫᱟ, ᱥᱟᱱᱛᱟᱲᱤ ᱛᱮ ᱢᱚᱴᱚᱨ ᱥᱟᱭᱠᱮᱞ ᱞᱟᱜᱟ᱾ ᱚᱠᱟ ᱞᱮᱠᱟᱛᱮ ᱢᱚᱴᱚᱨ ᱥᱟᱭᱠᱮᱞ ᱵᱚᱱ ᱞᱟᱜᱟᱭᱟ, ᱚᱱᱟ ᱵᱚᱱ ᱥᱮᱬᱟᱭᱟ᱾ ᱧᱮᱞ ᱫᱟᱵᱚᱱ ᱱᱚᱣᱟ ᱰᱤᱥᱠᱳᱵᱷᱟᱨ 135 ᱥᱤᱥᱤ ᱤᱧᱡᱤᱱ, ᱱᱚᱣᱟ ᱵᱚᱱ ᱧᱮᱞᱮᱫᱼᱟ ᱜᱤᱭᱟᱨ, ᱯᱚᱱᱭᱟ ᱜᱤᱭᱟᱨ ᱢᱮᱱᱟᱜᱼᱟ᱾ ᱱᱚᱣᱟ ᱫᱚ ᱦᱩᱭᱩᱜ ᱠᱟᱱᱟ ᱠᱞᱟᱪ, ᱱᱚᱣᱟ ᱮᱠᱥᱮᱞᱮᱴᱟᱨ᱾ ᱜᱟᱹᱰᱤ ᱞᱟᱜᱟ ᱞᱟᱹᱜᱤᱫ ᱛᱮᱫᱚ ᱯᱳᱭᱞᱳ ᱨᱮ ᱪᱟᱹᱵᱤ ᱚᱱ ᱦᱩᱭᱩᱜᱼᱟ᱾ ᱱᱤᱛᱚᱜ ᱵᱚᱱ ᱧᱮᱞᱮᱫᱼᱟ ᱰᱤᱥᱯᱞᱮ ᱨᱮ ᱞᱟᱭᱤᱴ ᱦᱮᱡ ᱟᱠᱟᱱᱟ᱾ ᱢᱤᱫᱴᱟᱝ ᱡᱤᱱᱤᱥ ᱵᱚᱱ ᱞᱚᱠᱠᱷᱚᱭᱟ, ᱱᱚᱣᱟᱴᱟᱜ ᱞᱟᱭᱤᱴ, ᱱᱚᱣᱟ ᱫᱚ ᱱᱤᱭᱩᱴᱨᱟᱞ ᱞᱟᱭᱤᱴ ᱠᱟᱱᱟ᱾ ᱱᱚᱣᱟ ᱞᱟᱭᱤᱴ ᱡᱩᱞᱩᱜ ᱠᱟᱱᱟ ᱢᱟᱱᱮ ᱜᱟᱹᱰᱤ ᱜᱤᱭᱟᱨ ᱨᱮ ᱵᱟᱹᱱᱩᱜᱼᱟ, ᱱᱤᱛᱚᱜ ᱫᱚ ᱥᱴᱟᱨᱴ ᱜᱟᱱᱚᱜᱼᱟ᱾ ᱜᱟᱹᱰᱤ ᱥᱴᱟᱨᱴ ᱛᱟᱭᱚᱢ ᱠᱞᱟᱪ ᱥᱟᱵ ᱦᱩᱭᱩᱜᱼᱟ ᱱᱚᱝᱠᱟ, ᱛᱟᱨᱯᱚᱨᱮ ᱞᱟᱦᱟ ᱥᱮᱫ ᱜᱤᱭᱟᱨ ᱜᱤᱰᱤ ᱦᱩᱭᱩᱜᱼᱟ ᱢᱤᱫᱴᱤᱡ᱾ ᱧᱮᱞᱮᱫᱼᱟ ᱵᱚᱱ ᱱᱚᱣᱟ ᱞᱟᱭᱤᱴ ᱟᱹᱲᱤᱡ ᱟᱠᱟᱱᱟ ᱱᱤᱛᱚᱜ ᱫᱚ᱾ ᱜᱟᱹᱰᱤ ᱞᱟᱜᱟᱭ ᱞᱟᱹᱜᱤᱫ ᱛᱮᱫᱚ ᱱᱚᱣᱟ ᱠᱞᱟᱪ ᱫᱷᱤᱨᱮ ᱫᱷᱤᱨᱮ ᱟᱲᱟᱜ ᱦᱩᱭᱩᱜᱼᱟ ᱟᱨ ᱱᱚᱣᱟ ᱯᱤᱠᱟᱯ ᱵᱟᱲᱦᱟᱣ ᱦᱩᱭᱩᱜᱼᱟ᱾ ᱠᱷᱟᱹᱱᱤᱠᱴᱟ ᱜᱟᱹᱰᱤ ᱜᱩᱰᱟᱹᱣ ᱛᱟᱭᱚᱢ ᱫᱚᱥᱟᱨ ᱜᱤᱭᱟᱨ ᱟᱨᱦᱚᱸ ᱞᱟᱜᱟᱣ ᱦᱩᱭᱩᱜᱼᱟ᱾ ᱱᱚᱣᱟ ᱠᱞᱟᱪ ᱥᱟᱵ ᱟᱵᱚᱱ, ᱟᱨᱦᱚᱸ ᱜᱤᱭᱟᱨ ᱵᱚᱱ ᱞᱟᱜᱟᱣᱟ, ᱞᱟᱦᱟ ᱥᱮᱫ ᱜᱤᱭᱟᱨ ᱵᱚᱱ ᱞᱟᱜᱟᱣᱟ, ᱟᱨᱦᱚᱸ ᱠᱞᱟᱪ ᱵᱚᱱ ᱟᱲᱟᱜᱟ ᱫᱷᱤᱨᱮ ᱫᱷᱤᱨᱮ, ᱟᱨᱦᱚᱸ ᱱᱚᱣᱟ ᱯᱤᱠᱟᱯ ᱵᱚᱱ ᱵᱟᱲᱦᱟᱣᱟ᱾ ᱱᱚᱝᱠᱟ ᱠᱟᱛᱮ ᱯᱚᱱᱭᱟ ᱫᱷᱟᱹᱵᱤᱡ ᱜᱤᱭᱟᱨ ᱢᱮᱱᱟᱜᱼᱟ᱾ ᱱᱚᱝᱠᱟ ᱠᱟᱛᱮ ᱢᱚᱴᱚᱨ ᱥᱟᱭᱠᱮᱞ ᱵᱚᱱ ᱞᱟᱜᱟ ᱫᱟᱲᱮᱭᱟᱜᱼᱟ᱾ ᱟᱨ ᱛᱤᱸᱜᱩ ᱡᱚᱦᱚᱜ ᱫᱚ ᱠᱞᱟᱪ ᱵᱚᱱ ᱥᱟᱵᱟ ᱟᱨ ᱵᱟᱨᱭᱟ ᱵᱨᱮᱠ ᱵᱚᱱ ᱥᱟᱵᱟ, ᱞᱟᱦᱟ ᱨᱮᱱᱟᱜ ᱟᱨ ᱛᱟᱭᱚᱢ ᱨᱮᱱᱟᱜ᱾ ᱮᱱᱠᱷᱟᱱ ᱜᱮ ᱜᱟᱹᱰᱤ ᱛᱤᱸᱜᱩᱱᱟ᱾ ᱟᱨ ᱵᱟᱹᱠᱤᱴᱟ ᱫᱚ ᱟᱵᱚ ᱱᱤᱡᱮ ᱛᱮᱜᱮ ᱠᱚᱱᱴᱨᱳᱞ ᱦᱩᱭᱩᱜ ᱛᱟᱵᱚᱱᱟ᱾ ᱱᱚᱝᱠᱟ ᱠᱟᱛᱮ ᱟᱹᱰᱤ ᱥᱚᱦᱚᱡᱽ ᱵᱷᱟᱵᱽᱛᱮ 2 ᱢᱤᱱᱤᱴ ᱢᱚᱫᱽᱫᱷᱮ ᱨᱮ ᱟᱵᱚ ᱜᱟᱹᱰᱤ ᱞᱟᱜᱟ ᱵᱚᱱ ᱥᱮᱬᱟ ᱫᱟᱲᱮᱭᱟᱜᱼᱟ, ᱢᱚᱴᱚᱨ ᱥᱟᱭᱠᱮᱞ ᱞᱟᱜᱟ᱾ ᱱᱚᱣᱟ ᱵᱷᱤᱰᱤᱭᱳ ᱫᱚ ᱡᱟᱦᱟᱸᱭ ᱠᱚ ᱜᱟᱹᱰᱤ ᱞᱟᱜᱟ ᱨᱮᱱᱟᱜ ᱥᱮᱬᱟ ᱨᱮᱱᱟᱜ ᱤᱪᱪᱷᱟᱹ ᱢᱮᱱᱟᱜ ᱛᱟᱠᱚᱣᱟ, ᱱᱩᱠᱩ ᱠᱚ ᱞᱟᱹᱜᱤᱫ ᱠᱟᱱᱟ᱾ ᱡᱟᱦᱟᱸᱭ ᱠᱚᱯᱮ ᱵᱟᱲᱟᱭᱟ, ᱩᱱᱠᱩ ᱠᱚ ᱞᱟᱹᱜᱤᱫ ᱫᱚ ᱵᱟᱝ ᱠᱟᱱᱟ᱾ ᱢᱟ ᱮᱱᱠᱷᱟᱱ ᱱᱚᱝᱠᱟᱱ ᱵᱷᱤᱰᱤᱭᱳ ᱧᱟᱢ ᱞᱟᱹᱜᱤᱫ ᱛᱮ ᱥᱟᱨᱱᱟ ᱥᱮᱸᱜᱮᱞ ᱤᱭᱩᱴᱩᱵᱽ ᱪᱮᱱᱮᱞ ᱥᱟᱵᱥᱠᱨᱟᱭᱤᱵᱽ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨᱦᱚᱸ ᱱᱚᱝᱠᱟ ᱵᱷᱤᱰᱤᱭᱳᱧ ᱟᱲᱟᱜᱟ ᱢᱚᱴᱚᱨ ᱥᱟᱭᱠᱮᱞ ᱨᱮᱱᱟᱜ, ᱯᱩᱱ ᱪᱟᱠᱟ ᱨᱮᱱᱟᱜ᱾ ᱢᱟ ᱮᱱᱠᱷᱟᱱ ᱥᱟᱹᱜᱩᱱ ᱡᱚᱦᱟᱨ᱾